ᱱᱟᱹᱲᱤ ᱛᱮ ᱧᱩ ᱠᱟᱛᱮ ᱥᱚᱢᱟᱡᱽ ᱵᱟᱹᱲ ᱞᱟᱹᱜᱤᱫ ᱩᱱᱠᱩ ᱜᱮ ᱵᱟᱯᱞᱟ ᱠᱮᱫ ᱠᱚᱣᱟ᱾ ᱟᱨ 12 ᱥᱟᱞ ᱥᱮᱸᱜᱮᱞ ᱫᱟᱜ ᱮ ᱡᱟᱹᱲᱤᱭᱟᱫ ᱠᱚᱣᱟ, ᱯᱟᱯ ᱠᱮᱜᱼᱟ ᱯᱮ ᱢᱮᱱᱛᱮ᱾ ᱡᱮ ᱱᱚᱣᱟ ᱫᱚ ᱵᱮᱥ ᱫᱚ ᱵᱟᱝ ᱠᱟᱱᱟ᱾ ᱚᱱᱟ ᱵᱟᱫ ᱨᱮ ᱟᱵᱚ ᱫᱚ ᱥᱟᱹᱜᱟᱹᱭ ᱵᱚᱱ ᱧᱟᱢ ᱠᱮᱜᱼᱟ, ᱯᱟᱹᱨᱤᱥ ᱦᱟᱹᱴᱤᱧ ᱮᱱᱟ᱾ ᱡᱟᱦᱟᱸ ᱱᱤᱛᱚᱝ ᱥᱟᱹᱜᱟᱹᱭ ᱟᱨ ᱯᱟᱹᱨᱤᱥ ᱱᱤᱛᱚᱝ ᱵᱚᱱ ᱠᱩᱯᱩᱞ ᱮᱱᱠᱷᱟᱱ ᱮᱭᱟᱭᱴᱤ ᱯᱟᱹᱨᱤᱥ ᱟᱨ ᱥᱟᱹᱜᱟᱹᱭ ᱵᱷᱤᱛᱤᱨ ᱨᱮᱜᱮ ᱱᱚᱰᱮ ᱦᱚᱸ ᱢᱮᱱᱟᱜ ᱵᱚᱱᱟ᱾ ᱢᱤᱫᱴᱮᱱ ᱦᱚᱸ ᱵᱟᱠᱚ ᱦᱟᱱᱛᱮ ᱱᱟᱛᱮ ᱟᱠᱟᱱᱟ᱾ ᱢᱮᱱᱠᱷᱟᱱ ᱦᱟᱯᱲᱟᱢ ᱠᱚ ᱛᱤᱱᱟᱹᱜ ᱵᱩᱫᱽᱫᱷᱤ ᱛᱟᱦᱮᱸ ᱠᱟᱱᱟ᱾ 1700, 1800 ᱢᱟᱲᱟᱝ, 1300, 1400, ᱛᱤᱱᱟᱹᱜ 600, 500 ᱥᱟᱞ ᱢᱟᱲᱟᱝ ᱨᱮᱭᱟᱜ ᱠᱤᱪᱷᱩ ᱠᱤᱪᱷᱩ ᱤᱛᱤᱦᱟᱥ ᱵᱚᱱ ᱵᱟᱰᱟᱭᱟ᱾ ᱢᱮᱱᱠᱷᱟᱱ 1617 ᱠᱷᱚᱱᱟᱜ ᱫᱚ ᱟᱹᱰᱤ ᱰᱷᱮᱨ ᱵᱚᱱ ᱵᱟᱰᱟᱭᱟ᱾ ᱛᱮᱦᱮᱧ ᱨᱮᱱ ᱢᱟ ᱢᱟᱹᱱᱢᱤ ᱵᱟᱝ ᱠᱟᱱᱟ ᱵᱚᱱ᱾ ᱱᱚᱣᱟ ᱚᱛ ᱦᱟᱥᱟ ᱢᱟ ᱟᱯᱮ ᱦᱚᱸ ᱠᱚᱭ ᱟᱨ ᱠᱤᱨᱤᱧ ᱠᱟᱛᱮ ᱵᱟᱯᱮ ᱧᱟᱢ ᱟᱠᱟᱫ᱾ ᱱᱚᱣᱟ ᱚᱛ ᱦᱟᱥᱟ ᱥᱮᱫᱟᱭ ᱦᱟᱯᱲᱟᱢ ᱠᱚ ᱞᱮᱵᱮᱫ ᱛᱩᱫ ᱦᱚᱴᱚ ᱟᱠᱟᱫ ᱯᱮᱭᱟ᱾ ᱚᱱᱟᱛᱮ ᱟᱹᱛᱩ ᱫᱤᱥᱚᱢ ᱯᱮ ᱵᱮᱱᱟᱣ ᱟᱠᱟᱫ, ᱢᱟᱹᱡᱷᱤ ᱟᱠᱷᱲᱟ ᱯᱮ ᱵᱮᱱᱟᱣ ᱟᱠᱟᱫ, ᱯᱟᱹᱨᱤᱥ ᱢᱮᱱᱟᱜᱼᱟ, ᱥᱟᱹᱜᱟᱹᱭ ᱢᱮᱱᱟᱜᱼᱟ, ᱚᱱᱟ ᱛᱮᱵᱚᱱ ᱛᱚᱯᱚᱞ ᱟᱠᱟᱱᱟ᱾ ᱵᱤᱨ ᱜᱮ ᱛᱟᱦᱮᱸ ᱠᱟᱱᱟ ᱱᱚᱣᱟ ᱦᱚᱸ᱾ ᱛᱤᱱᱟᱹᱜ ᱢᱮᱦᱱᱚᱛ ᱠᱟᱛᱮ ᱵᱟᱹᱫᱽ ᱵᱟᱹᱭᱦᱟᱹᱲ ᱠᱚ ᱵᱮᱱᱟᱣ ᱦᱚᱴᱚ ᱠᱟᱫᱟ᱾ ᱢᱤᱫ ᱴᱷᱮᱱ ᱠᱚ ᱟᱹᱛᱩ ᱠᱮᱜᱼᱟ ᱠᱚ, ᱢᱟᱹᱡᱷᱤ ᱟᱠᱷᱲᱟ ᱠᱚ ᱵᱮᱱᱟᱣ ᱠᱮᱜᱼᱟ᱾ ᱟᱨ ᱛᱤᱱᱟᱹᱜ ᱜᱟᱱ ᱟᱹᱛᱩ ᱛᱮ ᱢᱤᱫᱴᱟᱝ ᱯᱤᱲ ᱯᱟᱨᱜᱟᱱᱟ ᱠᱚ ᱵᱮᱱᱟᱣ ᱠᱮᱫᱮᱭᱟ᱾ ᱟᱨ ᱛᱤᱱᱟᱹᱜ ᱯᱤᱲ ᱯᱟᱨᱜᱟᱱᱟ ᱛᱮ ᱢᱤᱫᱴᱟᱝ ᱫᱮᱥ ᱯᱟᱨᱜᱟᱱᱟ ᱠᱚ ᱵᱮᱱᱟᱣ ᱠᱮᱫᱮᱭᱟ᱾ ᱟᱨ ᱛᱤᱱᱟᱹᱜ ᱫᱮᱥ ᱯᱟᱨᱜᱟᱱᱟ ᱤᱭᱟᱹᱛᱮ ᱞᱚ ᱵᱤᱨ ᱠᱚ ᱵᱮᱱᱟᱣ ᱠᱮᱫᱟ᱾ ᱡᱟᱦᱟᱸ ᱨᱮ ᱞᱚ ᱵᱤᱨ, ᱚᱸᱰᱮ ᱫᱚ ᱡᱟᱦᱟᱱᱟᱜ ᱜᱮ ᱫᱤᱥᱚᱢ ᱛᱟᱞᱟ ᱨᱮᱭᱟᱜ ᱠᱟᱛᱷᱟ ᱚᱸᱰᱮ ᱜᱮ ᱥᱟᱹᱨᱤ ᱜᱷᱚᱴᱟᱜᱼᱟ᱾ ᱚᱱᱛᱤᱢ ᱚᱱᱟ ᱫᱚ᱾ ᱛᱚ ᱛᱤᱱᱟᱹᱜ ᱪᱮᱦᱨᱟ ᱱᱚᱣᱟ ᱫᱚ ᱟᱵᱚᱣᱟᱜ᱾ ᱢᱮᱱᱠᱷᱟᱱ ᱚᱱᱟ ᱥᱟᱶᱛᱮ ᱱᱚᱣᱟ ᱫᱤᱥᱚᱢ ᱨᱮ ᱟᱹᱥᱩᱞᱚᱜ ᱦᱚᱸᱛᱚ ᱦᱩᱭᱩᱜᱼᱟ, ᱥᱮᱪᱮᱫᱚᱜ ᱦᱚᱸ ᱦᱩᱭᱩᱜᱼᱟ᱾ ᱟᱵᱚᱣᱟᱜ ᱡᱟᱱᱟᱢ ᱟᱲᱟᱝ, ᱟᱵᱚᱣᱟᱜ ᱥᱠᱨᱤᱯᱴ ᱛᱮ ᱚᱞ ᱦᱚᱸ ᱦᱩᱭᱩᱜᱼᱟ᱾ ᱱᱚᱣᱟ ᱦᱚᱸ ᱞᱟᱦᱟᱱᱛᱤᱜᱼᱟ᱾ ᱚᱱᱟᱛᱮ ᱨᱟᱭᱨᱚᱝᱯᱩᱨ ᱨᱮ ᱚᱱᱟ ᱜᱮᱞᱤᱧ ᱢᱮᱱ ᱟᱠᱟᱫ᱾ 77 ᱥᱟᱞ ᱨᱮ ᱵᱷᱟᱨᱚᱛ ᱡᱟᱠᱟᱛ ᱨᱮ ᱥᱟᱱᱟᱢ ᱦᱟᱨ ᱯᱚᱱᱚᱛ ᱨᱤᱱ ᱯᱨᱚᱛᱤᱱᱤᱫᱷᱤ ᱰᱮᱞᱤᱜᱮᱴ ᱠᱚ ᱦᱮᱡ ᱮᱱᱟ ᱟᱨ ᱯᱮ ᱢᱟᱦᱟ ᱚᱸᱰᱮ ᱵᱤᱪᱟᱹᱨ ᱮᱱᱟ᱾ ᱚᱠᱚᱭ ᱛᱟᱹᱠᱤᱱ ᱠᱤᱱ ᱛᱟᱦᱮᱸ ᱠᱟᱱᱟ ᱚᱱᱟᱨᱮ? ᱯᱚᱱᱰᱤᱛ ᱨᱚᱜᱷᱩᱱᱟᱛᱷ ᱢᱩᱨᱢᱩ ᱢᱟᱨᱟᱝ ᱯᱮᱲᱟ ᱟᱨ ᱫᱤᱥᱚᱢ ᱜᱩᱨᱩ ᱥᱤᱵᱩ ᱥᱚᱨᱮᱱ ᱠᱤᱱ ᱛᱟᱦᱮᱸ ᱠᱟᱱᱟ᱾ ᱞᱟᱦᱟ ᱦᱤᱞᱳᱜ ᱠᱷᱚᱱᱟᱜ ᱜᱮ ᱯᱚᱱᱰᱤᱛ ᱨᱚᱜᱷᱩᱱᱟᱛᱷ ᱢᱩᱨᱢᱩ ᱛᱟᱦᱮᱸ ᱠᱟᱱᱟ᱾ ᱵᱟᱨᱥᱤᱧ ᱵᱟᱫ ᱨᱮ ᱡᱟᱦᱟᱸ ᱞᱟᱥᱴ ᱢᱟᱲᱟᱝ ᱚᱱᱟ ᱧᱤᱫᱟᱹ 12 ᱵᱟᱡᱟ ᱧᱤᱫᱟᱹ ᱥᱮᱴᱮᱨ ᱮᱱᱟ ᱫᱤᱥᱚᱢ ᱜᱩᱨᱩ ᱥᱤᱵᱩ ᱥᱚᱨᱮᱱ᱾ ᱡᱟᱦᱟᱸ ᱞᱮᱠᱟ ᱜᱮ ᱱᱚᱝᱠᱟ ᱟᱠᱷᱲᱟᱭ ᱵᱚᱞᱚᱭᱮᱱᱟ, ᱯᱩᱨᱟᱹ ᱫᱤᱥᱚᱢ ᱦᱚᱲ ᱠᱚ ᱨᱩᱢ ᱮᱱᱟ᱾ ᱚᱱᱟ ᱠᱚᱬ ᱨᱮᱦᱚᱸ ᱥᱟᱹᱜᱩᱱ ᱥᱩᱯᱟᱹᱲᱤ ᱛᱟᱦᱮᱸ ᱠᱟᱱᱟ, ᱱᱚᱣᱟ ᱠᱚᱬ ᱨᱮᱦᱚᱸ ᱥᱟᱹᱜᱩᱱ ᱥᱩᱯᱟᱹᱲᱤ ᱛᱟᱦᱮᱸ ᱠᱟᱱᱟ᱾ ᱟᱨ ᱵᱟᱱᱟ ᱦᱚᱲ ᱛᱮ ᱡᱚᱛᱚ ᱨᱩᱢ ᱟᱠᱟᱱ ᱦᱚᱲ ᱛᱤᱨᱯᱤᱭᱟᱫ ᱠᱚᱣᱟ ᱠᱤᱱ, ᱥᱩᱢᱟᱹᱱ ᱮᱱᱟ ᱠᱚ᱾ ᱪᱮᱫ ᱠᱚ ᱢᱮᱱ ᱠᱮᱜᱼᱟ? ᱜᱟᱯᱟ ᱥᱚᱛ ᱯᱮ ᱧᱮᱞᱟ᱾ ᱞᱟᱠᱷ ᱞᱟᱠᱷ ᱦᱚᱲ ᱠᱚ ᱡᱟᱨᱣᱟ ᱟᱠᱟᱱᱟ᱾ ᱱᱚᱣᱟ ᱮᱥᱮᱠᱟ ᱪᱮᱫ ᱚᱸᱰᱮ ᱵᱮᱱᱟᱣ ᱠᱮᱫ? ᱠᱟᱣᱩᱱᱥᱤᱞ ᱮ ᱵᱮᱱᱟᱣ ᱠᱮᱫ, ᱚᱞ ᱤᱱᱰᱤᱭᱟ ᱥᱟᱱᱛᱟᱞ ᱠᱟᱣᱩᱱᱥᱤᱞ ᱮ ᱵᱮᱱᱟᱣ ᱠᱮᱫ᱾ ᱫᱚᱥᱟᱨ ᱦᱤᱞᱳᱜ ᱪᱮᱫ ᱵᱚᱱ ᱧᱮᱞ ᱠᱮᱜᱼᱟ ᱚᱸᱰᱮ? ᱢᱟᱲᱟᱝ ᱵᱮᱛᱠᱩᱸᱫᱽᱨᱤ ᱰᱟᱹᱦᱤ ᱠᱟᱱᱟ, ᱟᱨ ᱚᱸᱰᱮ 11-12 ᱞᱮ ᱥᱤᱧ ᱢᱟᱨᱥᱟᱞ, ᱢᱤᱫᱴᱟᱝ ᱨᱤᱢᱤᱞ ᱵᱟᱭ ᱛᱟᱦᱮᱸ ᱠᱟᱱᱟ᱾ ᱵᱟᱱᱟ ᱦᱚᱲ ᱤᱴᱟᱹ ᱠᱤᱱ ᱥᱟᱵ ᱟᱠᱟᱜᱼᱟ, ᱟᱨ ᱤᱴᱟᱹ ᱡᱚᱠᱷᱚᱱ ᱠᱤᱱ ᱫᱚᱦᱚ ᱠᱮᱜᱼᱟ ᱚᱸᱰᱮ ᱵᱩᱱᱤᱭᱟᱹᱫ, ᱵᱤᱱ ᱨᱤᱢᱤᱞ ᱛᱮ ᱫᱟᱜ ᱧᱩᱨ ᱞᱟᱜᱼᱟᱭ᱾ ᱩᱱᱟᱹᱜ ᱥᱚᱛ ᱛᱟᱦᱮᱸ ᱠᱟᱱᱟ᱾ ᱡᱟᱦᱟᱸ ᱛᱤᱱᱟᱹᱜ ᱞᱟᱠᱷ ᱞᱟᱠᱷ ᱦᱚᱲ ᱠᱚ ᱛᱟᱦᱮᱸ ᱠᱟᱱᱟ, ᱩᱱᱠᱩ ᱠᱚ ᱢᱮᱱ ᱠᱮᱜᱼᱟ, "ᱨᱤᱢᱤᱞ ᱵᱟᱹᱱᱩᱜᱼᱟ, ᱟᱨ ᱫᱟᱜ ᱚᱠᱟ ᱠᱷᱚᱱᱟᱜ ᱧᱩᱨ ᱮᱱᱟ?" ᱢᱮᱱᱠᱷᱟᱱ ᱟᱵᱚ ᱫᱚ ᱟᱹᱰᱤ ᱩᱫᱟᱹᱨ ᱟᱵᱚᱱ᱾ ᱥᱚᱛ ᱧᱮᱞ ᱵᱟᱫ ᱠᱟᱛᱮ ᱦᱚᱸ ᱛᱤᱥ ᱦᱚᱸ ᱟᱵᱚ ᱫᱚ ᱚᱱᱟ ᱥᱚᱛ ᱛᱮ ᱵᱟᱵᱚᱱ ᱛᱟᱲᱟᱢ ᱞᱟᱜᱼᱟ᱾ ᱧᱮᱞ ᱠᱮᱜᱼᱟ ᱠᱚ ᱵᱷᱟᱨᱚᱛ ᱵᱮᱝᱜᱚᱞ ᱥᱚᱨᱠᱟᱨ, ᱧᱮᱞ ᱠᱮᱜᱼᱟ ᱠᱚ ᱫᱤᱞᱞᱤ ᱥᱚᱨᱠᱟᱨ, ᱮᱴᱟᱜ ᱯᱚᱱᱚᱛ ᱨᱤᱱ ᱥᱚᱨᱠᱟᱨ ᱠᱚ ᱧᱮᱞ ᱠᱮᱜᱼᱟ ᱠᱤ ᱟᱹᱫᱤᱵᱟᱹᱥᱤ ᱟᱹᱰᱤ ᱪᱮᱦᱨᱟ ᱠᱚ ᱡᱩᱢᱤᱫ ᱮᱱᱟ᱾ ᱮᱠ ᱢᱟᱹᱦᱱᱟᱹ ᱵᱟᱫ ᱜᱮ ᱯᱷᱤᱨ ᱯᱩᱨᱩᱞᱤᱭᱟᱹ ᱨᱮ ᱚᱱᱠᱟ ᱜᱮ ᱢᱤᱫᱩᱱ ᱠᱚ ᱥᱟᱯᱲᱟᱣ ᱠᱮᱜᱼᱟ᱾ ᱚᱸᱰᱮ ᱱᱩᱠᱤᱱ ᱜᱮ ᱢᱟᱨᱟᱝ ᱯᱮᱲᱟ ᱟᱨ ᱯᱚᱱᱰᱤᱛ ᱨᱚᱜᱷᱩᱱᱟᱛᱷ ᱢᱩᱨᱢᱩ ᱛᱟᱢᱨᱚ ᱞᱤᱯᱤ ᱛᱮᱠᱚ ᱢᱟᱹᱱ ᱠᱮᱫᱮᱭᱟ᱾ ᱟᱨ ᱚᱸᱰᱮ ᱫᱚ ᱮᱥᱮᱢᱵᱞᱤ ᱠᱚ ᱵᱮᱱᱟᱣ ᱠᱮᱜᱼᱟ᱾ ᱦᱚᱲ ᱵᱟᱨ ᱵᱷᱟᱜᱽ ᱜᱚᱫ ᱮᱱᱟ ᱠᱚ ᱦᱚᱲ᱾ ᱚᱸᱰᱮ ᱦᱚᱸ ᱚᱱᱠᱟ ᱜᱮ ᱵᱮᱵᱚᱥᱛᱷᱟ, ᱚᱱᱠᱟ ᱜᱮ ᱵᱷᱤᱲ᱾ ᱟᱨ council, all India Santhal council, ᱯᱷᱤᱨ ᱮᱥᱮᱢᱵᱞᱤ ᱵᱮᱱᱟᱣ ᱮᱱᱟ᱾ ᱚᱠᱟᱨᱮ ᱥᱟᱹᱨᱤ ᱫᱷᱚᱨᱚᱢ ᱨᱮᱭᱟᱜ ᱠᱟᱛᱷᱟ ᱨᱟᱠᱟᱵ ᱮᱱᱟ, ᱚᱠᱟᱨᱮ ᱚᱞ ᱪᱤᱠᱤ ᱨᱮᱭᱟᱜ ᱠᱟᱛᱷᱟ ᱨᱟᱠᱟᱵ ᱮᱱᱟ, ᱚᱠᱟᱨᱮ ᱨᱳᱢᱟᱱ ᱨᱮᱭᱟᱜ ᱠᱟᱛᱷᱟ ᱨᱟᱠᱟᱵ ᱮᱱᱟ, ᱚᱠᱟᱨᱮ ᱫᱮᱣᱱᱟᱜᱚᱨᱤ ᱨᱮᱭᱟᱜ ᱠᱟᱛᱷᱟ ᱨᱟᱠᱟᱵ ᱮᱱᱟ᱾ ᱦᱚᱲ ᱠᱚ ᱟᱹᱰᱤ ᱚᱠᱟ ᱥᱮᱫ ᱮᱢ ᱯᱟᱸᱡᱟᱭᱟ, ᱚᱠᱟ ᱦᱚᱨᱮᱢ ᱯᱟᱸᱡᱟᱭᱟ, ᱚᱠᱚᱭᱮᱢ ᱯᱟᱸᱡᱟᱭᱮᱭᱟ? ᱦᱚᱲ ᱱᱩᱱᱟᱹᱜ ᱪᱮᱦᱨᱟ ᱠᱚ ᱡᱩᱢᱤᱫ ᱞᱮᱱᱟ, ᱯᱷᱤᱨ ᱠᱚ ᱵᱷᱟᱸᱜᱩᱲ ᱨᱩᱣᱟᱹᱲ ᱜᱚᱫ ᱮᱱᱟ᱾ ᱟᱨ ᱟᱭᱢᱟ ᱫᱤᱱ ᱵᱚᱱ ᱵᱷᱟᱸᱜᱩᱲ ᱮᱱᱟ᱾ ᱚᱠᱟᱨᱮ 77 ᱟᱨ ᱛᱮᱦᱮᱧ ᱛᱤᱱᱟᱹᱜ ᱢᱮᱱᱟᱜᱼᱟ? ᱚᱠᱟ 30 ᱨᱮ ᱥᱟᱦᱮᱵ ᱵᱮᱛᱠᱩᱸᱫᱽᱨᱤ ᱰᱟᱹᱦᱨᱤ ᱦᱩᱭ ᱞᱮᱱᱟ, ᱚᱱᱟ ᱵᱟᱫ ᱨᱮ ᱯᱷᱤᱨ ᱥᱮᱯᱴᱮᱢᱵᱚᱨ 23-24 ᱨᱟᱭᱨᱚᱝᱯᱩᱨ 2023, ᱟᱨ ᱚᱱᱟ ᱠᱤᱪᱷᱩ ᱫᱤᱱ ᱵᱟᱫ ᱠᱚᱨᱚᱧᱡᱤᱭᱟ ᱨᱮ, ᱱᱚᱣᱟ ᱠᱚᱨᱚᱧᱡᱤᱭᱟ ᱵᱤᱫᱷᱟᱱ ᱥᱚᱵᱷᱟ ᱪᱷᱮᱛᱨᱚ ᱨᱮ ᱢᱤᱫ ᱟᱹᱫᱤᱵᱟᱹᱥᱤ ᱠᱚᱣᱟᱜ, ᱠᱷᱮᱨᱣᱟᱲ ᱵᱚᱝᱥᱚ ᱠᱚᱣᱟᱜ ᱢᱟᱹᱡᱷᱤ ᱠᱚ, ᱯᱟᱨᱜᱟᱱᱤ ᱠᱚ, ᱯᱟᱨᱟᱭᱱᱤ ᱠᱚ, ᱜᱚᱰᱮᱛ ᱠᱚ ᱦᱮᱡ ᱠᱟᱛᱮ ᱱᱤᱛᱚᱜ ᱤᱧ ᱫᱚᱵᱚᱱ ᱡᱟᱨᱣᱟ ᱟᱠᱟᱱᱟ᱾ ᱡᱮ ᱱᱤᱛᱚᱝᱟᱜ ᱫᱤᱥᱚᱢ ᱨᱮ ᱚᱠᱟ ᱞᱮᱠᱟᱨᱮ ᱥᱟᱶᱛᱟ ᱵᱚᱱ ᱠᱮᱴᱮᱡᱟ, ᱱᱤᱛᱚᱝᱟᱜ ᱫᱤᱥᱚᱢ ᱨᱮ ᱚᱠᱟ ᱞᱮᱠᱟᱨᱮ ᱱᱚᱣᱟ ᱫᱤᱥᱚᱢ ᱨᱮ ᱟᱵᱚᱣᱟᱜ ᱟᱹᱭᱫᱟᱹᱨᱤ ᱛᱟᱦᱮᱱᱟ, ᱵᱟᱱᱟᱨ ᱡᱤᱱᱤᱥ ᱟᱵᱚᱣᱟᱜ ᱵᱷᱤᱛᱤᱨ ᱨᱮ ᱠᱩᱠᱞᱤ ᱢᱮᱱᱟᱜᱼᱟ᱾ ᱪᱮᱫ ᱞᱮᱠᱟ ᱨᱮᱵᱚᱱ ᱛᱟᱦᱮᱱᱟ? ᱟᱵᱚ ᱪᱮᱫ ᱞᱮᱠᱟ ᱨᱮ ᱚᱞᱪᱤᱠᱤ ᱵᱚᱱ ᱞᱟᱦᱟᱱᱛᱤᱭᱟ? ᱟᱨ ᱪᱮᱫ ᱞᱮᱠᱟ ᱨᱮ ᱱᱚᱣᱟ ᱫᱤᱥᱚᱢ ᱨᱮ ᱟᱵᱚᱣᱟᱜ ᱦᱚᱸ ᱟᱹᱭᱫᱟᱹᱨᱤ ᱛᱟᱦᱮᱱ ᱢᱟ, ᱟᱵᱚᱣᱟᱜ ᱦᱚᱸ ᱡᱟᱱᱟᱢ ᱟᱭᱳ ᱟᱲᱟᱝ ᱯᱟᱥᱱᱟᱣ ᱛᱟᱦᱮᱱ ᱢᱟ, ᱟᱵᱚᱣᱟᱜ ᱦᱚᱸ ᱡᱟᱦᱮᱨ ᱜᱟᱲ ᱦᱚᱸ ᱥᱟᱡᱟᱣ ᱛᱟᱦᱮᱱ ᱢᱟ, ᱟᱵᱚᱣᱟᱜ ᱢᱟᱜᱽ ᱵᱩᱨᱩ ᱡᱟᱭᱜᱟ ᱡᱟᱦᱟᱸ ᱠᱟᱱᱟ, ᱚᱸᱰᱮ ᱦᱚᱸ ᱱᱟᱯᱟᱭ ᱛᱟᱦᱮᱱ ᱢᱟ, ᱟᱨ ᱚᱠᱟᱨᱮ ᱜᱚᱰ ᱵᱚᱱ ᱵᱚᱸᱜᱟᱭᱟ, ᱚᱱᱟ ᱦᱚᱸ ᱱᱟᱯᱟᱭ ᱛᱟᱦᱮᱱ ᱢᱟ, ᱟᱨ ᱚᱠᱟᱨᱮ ᱠᱟᱨᱟᱢ ᱵᱚᱱ ᱵᱤᱫᱟ, ᱚᱱᱟ ᱦᱚᱸ ᱛᱮᱦᱮᱧ ᱫᱚ ᱪᱷᱟᱹᱴᱭᱟᱹᱨ ᱦᱩᱭᱩᱜᱼᱟ᱾ ᱱᱩᱱᱟᱹᱜ ᱫᱤᱱ ᱵᱟᱫ ᱚᱠᱟ ᱠᱟᱹᱢᱤ ᱦᱚᱸ ᱵᱟᱵᱚᱱ ᱞᱟᱦᱟ ᱞᱟᱜᱼᱟ᱾ ᱚᱠᱚᱭᱮᱢ ᱫᱳᱥᱮᱭᱟ ᱟᱨ ᱚᱠᱚᱭ ᱫᱚ ᱵᱟᱢ ᱫᱳᱥᱮᱭᱟ? ᱚᱱᱟᱛᱮ ᱟᱹᱞᱤᱧ ᱦᱚᱸᱞᱤᱧ ᱩᱭᱦᱟᱹᱨᱟ, ᱚᱠᱟ ᱪᱮᱫ ᱟᱞᱮ ᱫᱚ ᱵᱟᱞᱮ ᱵᱟᱠᱷᱮᱲ ᱥᱮᱠᱮᱨᱮᱜᱼᱟ, ᱪᱮᱫ ᱟᱞᱮ ᱫᱚ ᱵᱟᱞᱮ ᱞᱮᱵᱮᱫ ᱛᱤᱭᱳᱜᱮᱜᱼᱟ, ᱡᱟᱨᱣᱟ ᱟᱞᱮ ᱟᱨ ᱞᱮ ᱵᱷᱟᱸᱜᱩᱲᱚᱜᱼᱟ ᱥᱚᱸᱜᱮ᱾ ᱱᱤᱭᱟᱹ ᱫᱷᱟᱣ ᱨᱟᱭᱨᱚᱝᱯᱩᱨ ᱥᱚᱠᱛᱚ ᱵᱚᱱ ᱡᱟᱨᱣᱟᱭᱮᱱᱟ᱾ 60-70 ᱦᱟᱡᱟᱨ ᱪᱮ 80 ᱦᱟᱡᱟᱨ ᱚᱲᱟᱜ ᱠᱷᱚᱱᱟᱜ ᱪᱟᱣᱞᱮ, ᱪᱩᱯᱩᱫ ᱪᱟᱣᱞᱮ ᱦᱮᱡ ᱮᱱᱟ᱾ ᱯᱟᱪᱮᱫ ᱦᱤᱡᱩᱜ ᱠᱟᱱ ᱥᱮᱨᱢᱟ ᱵᱟᱭ ᱦᱤᱡᱩᱜᱼᱟ᱾ ᱯᱟᱪᱮᱫ ᱦᱤᱡᱩᱜ ᱥᱮ ᱥᱮᱯᱟ ᱱᱚᱰᱮ ᱦᱚᱸ ᱠᱚᱨᱚᱧᱡᱤᱭᱟᱹ ᱨᱮᱦᱚᱸ ᱵᱟᱵᱚᱱ ᱡᱟᱨᱣᱟᱜ᱾ ᱪᱮᱫᱟᱜ ᱵᱮᱫ ᱠᱩᱸᱜᱤ ᱰᱟᱹᱦᱤ ᱞᱤᱧ ᱧᱮᱞ ᱠᱮᱜᱼᱟ, ᱢᱤᱫ ᱥᱮᱨᱢᱟ ᱜᱩᱸᱡᱟᱹ ᱫᱤᱥᱚᱢ ᱜᱩᱨᱩ ᱥᱤᱵᱩ ᱥᱚᱨᱮᱱᱮ ᱢᱮᱱ ᱞᱟᱜᱼᱟ, ᱱᱚᱰᱮ ᱞᱟᱠᱷ ᱞᱟᱠᱷ, 3 ᱞᱟᱠᱷ, 4 ᱞᱟᱠᱷ ᱦᱚᱲ ᱯᱮ ᱦᱮᱡ ᱟᱠᱟᱱᱟ, ᱡᱩᱫᱤ ᱤᱭᱩᱱᱤᱵᱷᱟᱨᱥᱤᱴᱤ ᱵᱮᱱᱟᱣ ᱨᱮᱭᱟᱜ ᱢᱮᱱᱟᱜᱼᱟ, ᱦᱤᱡᱩᱜ ᱵᱟᱨ ᱫᱚ ᱯᱮ ᱢᱟᱦᱟ ᱞᱟᱹᱜᱤᱫ ᱫᱚ ᱵᱟᱝᱟ, ᱢᱤᱫᱴᱟᱝ ᱤᱴᱟᱹ ᱟᱨ ᱢᱤᱫᱴᱟᱝ ᱱᱤᱱᱟᱹᱜ ᱜᱟᱱ ᱜᱤᱛᱤᱞ ᱟᱨ ᱱᱤᱱᱟᱹᱜ ᱜᱟᱱ ᱥᱤᱢᱮᱱᱴ ᱟᱹᱜᱩ ᱠᱟᱛᱮ ᱦᱮᱡ ᱠᱟᱛᱮ ᱱᱚᱰᱮ ᱫᱚᱦᱚ ᱦᱚᱴᱚ ᱠᱟᱜ ᱯᱮ, ᱤᱭᱩᱱᱤᱵᱷᱟᱨᱥᱤᱴᱤ ᱟᱡ ᱛᱮᱜᱮ ᱵᱮᱱᱟᱜᱼᱟ᱾ ᱢᱤᱫ ᱥᱮᱨᱢᱟ ᱨᱮ 3 ᱞᱟᱠᱷ ᱤᱴᱟᱹ ᱥᱮᱴᱮᱨᱚᱜᱼᱟ᱾ ᱢᱮᱱᱠᱷᱟᱱ ᱚᱱᱟ ᱚᱠᱚᱭ ᱦᱚᱸ ᱵᱟᱵᱚᱱ ᱟᱸᱡᱚᱢ ᱞᱟᱜᱼᱟ᱾ ᱢᱮᱱᱠᱷᱟᱱ ᱢᱤᱫᱴᱟᱝ ᱵᱮᱜᱽ ᱨᱮ ᱢᱟᱨᱟᱝ ᱠᱚᱢᱵᱚᱞ, ᱚᱱᱟ ᱦᱚᱸ ᱢᱤᱫᱴᱟᱝ ᱤᱴᱟᱹ ᱠᱷᱚᱱ ᱡᱟᱹᱥᱛᱤ ᱳᱡᱚᱱ ᱢᱮᱱᱟᱜᱼᱟ᱾ ᱟᱨᱚ ᱯᱮᱱᱴ ᱥᱟᱨᱴ ᱮᱠᱥᱴᱨᱟ᱾ ᱱᱩᱱᱟᱹᱜ ᱢᱟᱨᱟᱝ ᱵᱮᱜᱽ ᱨᱮ ᱞᱩᱜᱽᱲᱤ ᱟᱹᱜᱩ ᱠᱟᱛᱮ 3 ᱢᱟᱦᱟ ᱞᱟᱹᱜᱤᱫ ᱮᱢ ᱦᱮᱡ ᱟᱠᱟᱱᱟ᱾ ᱦᱤᱡᱩᱜ ᱞᱟᱹᱜᱤᱫ ᱡᱚᱦᱚᱜ ᱫᱚ ᱢᱤᱫ ᱡᱷᱚᱞᱟ ᱨᱮ ᱢᱤᱫᱴᱟᱝ ᱤᱴᱟᱹ ᱟᱨ ᱱᱤᱱᱟᱹᱜ ᱜᱤᱛᱤᱞ ᱟᱨ ᱱᱤᱱᱟᱹᱜ ᱥᱤᱢᱮᱱᱴ ᱟᱹᱜᱩᱭ ᱢᱮ᱾ ᱟᱨ ᱱᱚᱰᱮ ᱦᱮᱡ ᱠᱟᱛᱮ ᱫᱚᱦᱚ ᱦᱚᱴᱚ ᱠᱟᱛᱮ ᱨᱩᱣᱟᱹᱲ ᱢᱮ᱾ 3 ᱞᱟᱠᱷ ᱤᱴᱟᱹ, ᱦᱟᱨ ᱥᱟᱞ 3-4 ᱞᱟᱠᱷ ᱤᱴᱟᱹ, ᱟᱨ ᱛᱤᱱᱟᱹᱜ ᱵᱚᱨᱟ ᱥᱤᱢᱮᱱᱴ ᱦᱤᱡᱩᱜᱼᱟ, ᱛᱤᱱᱟᱹᱜ ᱴᱨᱟᱠ ᱜᱤᱛᱤᱞ ᱦᱤᱡᱩᱜᱼᱟ, ᱟᱡ ᱛᱮᱜᱮ ᱵᱮᱱᱟᱜᱼᱟ᱾ ᱮᱱᱠᱷᱟᱱ ᱚᱱᱟ ᱯᱟᱹᱛᱭᱟᱹᱣ ᱵᱟᱵᱚᱱ ᱯᱟᱹᱛᱭᱟᱹᱣ ᱞᱮᱱᱟ᱾ ᱟᱸᱡᱚᱢ ᱠᱮᱜᱼᱟ ᱵᱚᱱ, ᱦᱤᱲᱤᱧ ᱛᱚᱨᱟ ᱠᱮᱜᱼᱟ ᱵᱚᱱ᱾ ᱠᱩᱭᱤᱱᱴᱟᱞ ᱠᱩᱭᱤᱱᱴᱟᱞ ᱪᱟᱣᱞᱮ ᱨᱟᱭᱨᱚᱝᱯᱩᱨ ᱨᱮ ᱦᱮᱡ ᱮᱱᱟ᱾ ᱢᱤᱫ ᱪᱩᱯᱩᱫ, ᱢᱤᱫ ᱯᱟᱹᱭᱞᱟᱹ ᱛᱤᱱᱟᱹᱜ ᱦᱚᱲ ᱪᱩᱯᱩᱫ ᱞᱮᱠᱷᱟᱱ ᱢᱤᱫ ᱯᱟᱹᱭᱞᱟᱹ ᱦᱩᱭᱩᱜᱼᱟ? ᱟᱨ ᱚᱱᱟ ᱠᱩᱭᱤᱱᱴᱟᱞ ᱠᱩᱭᱤᱱᱴᱟᱞ ᱵᱚᱨᱟ ᱵᱚᱨᱟ ᱦᱮᱡ ᱮᱱᱟ᱾ ᱢᱮᱱᱠᱷᱟᱱ ᱚᱱᱟ ᱵᱚ ᱠᱚᱱᱴᱤᱱᱤᱭᱩ ᱞᱟᱜᱟᱛᱟᱨ ᱛᱟᱦᱮᱱᱟ, ᱛᱚᱵᱮ ᱮᱱᱟᱝ ᱜᱮᱢ ᱡᱩᱢᱤᱫᱚᱜᱼᱟ᱾ ᱟᱵᱚ ᱵᱷᱤᱛᱤᱨ ᱨᱮᱜᱮ ᱟᱠᱷᱲᱟ ᱵᱷᱟᱸᱜᱩᱲ ᱦᱚᱸ ᱢᱮᱱᱟᱜ ᱵᱚᱱᱟ᱾ ᱟᱨ ᱟᱠᱷᱲᱟ ᱡᱩᱫᱤ ᱵᱷᱟᱸᱜᱩᱲᱚᱜ ᱮᱦᱚᱵᱟ, ᱤᱱᱟᱹᱠᱷᱟᱱ ᱵᱷᱟᱸᱜᱩᱲᱚᱜ ᱜᱮᱭᱟ᱾ ᱵᱮᱥ ᱠᱟᱛᱷᱟᱢ ᱢᱮᱱ ᱨᱮᱦᱚᱸ ᱵᱟᱹᱲᱤᱡ ᱮ ᱢᱚᱱᱮ ᱢᱮᱭᱟ᱾ ᱛᱤᱱᱟᱹᱜ ᱫᱤᱱ ᱱᱚᱝᱠᱟ ᱫᱚ ᱦᱩᱭᱩᱜᱼᱟ? ᱢᱤᱫᱴᱮᱱ ᱦᱚᱸ ᱫᱷᱚᱱ ᱨᱤᱱᱤᱡ ᱫᱟᱲᱮ ᱵᱟᱹᱱᱩᱜ ᱵᱚᱱ ᱛᱟᱵᱚᱱᱟ᱾ ᱫᱷᱚᱱ ᱟᱹᱰᱤ ᱯᱮᱨᱮᱡ ᱟᱠᱟᱱ ᱛᱟᱵᱚᱱᱟ, ᱵᱟᱹᱱᱩᱜ ᱵᱚᱱᱟ ᱟᱵᱚᱣᱟᱜ᱾ ᱚᱞ ᱯᱟᱲᱦᱟᱣ ᱨᱮᱦᱚᱸ ᱵᱚᱱ ᱠᱷᱟᱴᱚᱭᱮᱱᱟ, ᱫᱷᱚᱱ ᱫᱩᱨᱤᱵ ᱨᱮᱦᱚᱸ ᱵᱚᱱ ᱠᱷᱟᱴᱚᱭᱮᱱᱟ᱾ ᱮᱱᱠᱷᱟᱱ ᱚᱠᱟ ᱞᱮᱠᱟ ᱠᱟᱛᱮ ᱱᱚᱣᱟ ᱫᱤᱥᱚᱢ ᱨᱮᱢ ᱟᱹᱭᱫᱟᱹᱨᱤᱭᱟ? ᱦᱟᱹᱠᱤᱢ ᱡᱮᱞ ᱨᱮ, ᱮ ᱪᱟᱞ ᱦᱚᱲ, ᱮ ᱪᱟᱞ ᱦᱚᱲ ᱱᱚᱣᱟ ᱠᱮᱣᱚᱱᱡᱷᱚᱨ ᱨᱮᱦᱚᱸ ᱠᱚ ᱢᱟᱹᱞᱤᱠᱟᱜ ᱠᱟᱱᱟ᱾ ᱛᱮᱦᱮᱧ ᱢᱤᱫᱴᱮᱱ ᱜᱟᱛᱮ ᱛᱟᱦᱮᱸ ᱠᱟᱱᱟᱭ ᱴᱟᱴᱟ ᱨᱤᱱᱤᱡ, ᱟᱨ ᱱᱚᱣᱟ ᱠᱮᱣᱚᱱᱡᱷᱚᱨ ᱨᱮ ᱦᱮᱡ ᱠᱟᱛᱮ ᱯᱮ ᱛᱟᱞᱟ ᱦᱚᱸ ᱵᱤᱞᱰᱤᱝ ᱵᱮᱱᱟᱣ ᱠᱮᱫ, ᱟᱨᱦᱚᱸ ᱢᱮᱱᱟ ᱥᱮᱬᱟ ᱚᱲᱟᱜ ᱤᱧ ᱵᱮᱱᱟᱣ ᱞᱟᱹᱜᱤᱫ, ᱢᱟᱨᱠᱮᱴ ᱢᱚᱞ᱾ ᱢᱟ, ᱚᱸᱰᱮ ᱢᱤᱫ ᱵᱤᱛᱟᱹ ᱦᱟᱥᱟ ᱦᱚᱸ ᱵᱟᱭ ᱛᱟᱦᱮᱸ ᱠᱟᱱ ᱛᱟᱭᱟ᱾ ᱩᱱᱤ 100 ᱦᱚᱲ ᱡᱚᱢ ᱦᱚᱸᱭ ᱡᱚᱢ ᱦᱚᱪᱚ ᱠᱮᱫ ᱞᱮᱭᱟ᱾ ᱟᱨᱚᱭ ᱢᱤᱛᱟᱹᱧ ᱠᱟᱱᱟ, "ᱟᱨ ᱫᱚᱦᱲᱟ ᱦᱤᱡᱩᱜ ᱡᱚᱠᱷᱚᱱ ᱟᱢ ᱥᱮᱬᱟ ᱵᱟᱡᱟᱨ ᱛᱤᱧᱮᱢ ᱧᱮᱞᱟ, ᱞᱮ᱾" ᱴᱟᱴᱟ ᱨᱤᱱᱤᱡ ᱠᱟᱱᱟᱭ᱾ ᱟᱨ ᱟᱵᱚ ᱫᱚ ᱥᱮᱫᱟᱭ ᱠᱷᱚᱱ ᱱᱚᱣᱟ ᱚᱛ ᱵᱟᱹᱫᱽ ᱡᱚᱛᱚ ᱟᱵᱚᱣᱟᱜ ᱠᱟᱱᱟ᱾ ᱥᱮᱫᱟᱭ ᱫᱚ ᱵᱟᱸᱫᱤ ᱠᱚᱦᱚᱸ ᱥᱚᱠᱛᱚ ᱧᱮᱞᱚᱜ ᱠᱟᱱ ᱛᱟᱦᱮᱸ, ᱱᱤᱛᱚᱜ ᱚᱲᱟᱜ ᱨᱮ ᱵᱟᱸᱫᱤ ᱦᱚᱸ ᱵᱟᱹᱱᱩᱜ ᱟᱱᱟ, ᱚᱱᱟ ᱦᱚᱸ ᱠᱚᱢ ᱤᱫᱤᱭᱮᱱᱟ᱾ ᱵᱮᱥ ᱪᱟᱹᱥᱤ ᱦᱚᱸ ᱵᱟᱝᱟ, ᱵᱮᱥ ᱚᱞ ᱯᱟᱲᱦᱟᱣ ᱦᱚᱸ ᱵᱟᱝᱟ, ᱵᱮᱥ ᱵᱮᱯᱟᱨ ᱦᱚᱸ ᱵᱟᱝᱟ᱾ ᱟᱹᱫᱤᱵᱟᱹᱥᱤ ᱪᱤᱠᱟᱹᱭᱟ? ᱛᱤᱱᱟᱹᱜ ᱚᱲᱟᱜ ᱨᱤᱱᱤᱡ ᱜᱤᱫᱽᱨᱟᱹ ᱡᱩᱫᱤ ᱵᱮᱝᱠ ᱨᱮ ᱠᱟᱹᱢᱤ ᱧᱟᱢ ᱠᱮᱜᱼᱟ, ᱚᱲᱟᱜ ᱦᱚᱲ ᱥᱟᱞᱟᱜ ᱵᱟᱭ ᱧᱟᱯᱟᱢᱟ᱾ ᱪᱟᱹᱠᱨᱤ ᱧᱟᱢ ᱠᱮᱜᱼᱟᱭ, ᱮᱱᱠᱷᱟᱱ ᱠᱣᱟᱴᱟᱨ ᱨᱮ ᱱᱟ ᱢᱤᱥᱨᱟᱭ ᱧᱮᱞ ᱠᱚᱣᱟ, ᱱᱟ ᱦᱩᱰᱤᱧ ᱵᱚᱭᱦᱟᱭ ᱧᱮᱞ ᱠᱚᱣᱟ᱾ ᱡᱟᱦᱟᱸ ᱛᱤᱥᱮ ᱦᱤᱡᱩᱜ ᱠᱟᱱ ᱨᱮ ᱩᱲᱤᱭᱟᱹ ᱛᱮ, ᱦᱤᱱᱫᱤ ᱛᱮ ᱜᱟᱞᱢᱟᱨᱟᱣ ᱠᱮᱫ ᱢᱮᱭᱟᱭ, ᱟᱨ ᱟᱭᱳ, ᱢᱤᱫ ᱵᱚᱨᱟ ᱪᱟᱣᱞᱮ ᱫᱚ ᱮᱢᱟᱞᱮᱢ, ᱠᱣᱟᱴᱟᱨ ᱨᱮ ᱢᱮᱱᱟᱜ ᱞᱮ᱾ ᱮᱢ ᱜᱮ ᱦᱩᱭᱩᱜᱼᱟ, ᱵᱟᱠᱷᱟᱱ ᱦᱟᱥᱟᱭ ᱦᱟᱹᱴᱤᱧᱟ ᱱᱟᱦᱟᱜ᱾ ᱥᱟᱹᱨᱤ ᱪᱮ ᱵᱟᱝᱟ? ᱵᱟᱵᱚᱱ ᱦᱩᱭᱩᱜᱼᱟ, ᱟᱵᱚ ᱫᱚ ᱮᱢᱟᱭ ᱢᱟ, ᱵᱟᱠᱷᱟᱱ ᱦᱟᱥᱟᱭ ᱦᱟᱹᱴᱤᱧᱟ, ᱚᱠᱚᱭ ᱱᱟᱜ ᱵᱟᱹᱭᱥᱟᱹᱣ ᱦᱚᱴᱚ ᱠᱟᱭᱟᱭ, ᱵᱟᱹᱭᱥᱟᱹᱣ ᱦᱚᱴᱚ ᱠᱟᱜᱼᱟᱭ ᱱᱟᱜ ᱦᱟᱥᱟ᱾ ᱛᱚ ᱤᱱᱟᱹ ᱠᱷᱟᱹᱛᱤᱨ ᱪᱮᱫ ᱞᱮᱠᱟᱨᱮ ᱱᱚᱣᱟ ᱥᱟᱶᱛᱟ, ᱱᱚᱣᱟ ᱚᱲᱟᱜ ᱫᱩᱣᱟᱹᱨ, ᱫᱤᱥᱚᱢ ᱨᱮ ᱪᱮᱫ ᱞᱮᱠᱟ ᱟᱵᱚ ᱦᱚᱸ ᱛᱤᱸᱜᱩ ᱠᱮᱴᱮᱡᱚᱜᱼᱟ ᱵᱚ? ᱦᱚᱲᱟᱜ ᱢᱟ ᱪᱮᱫ ᱦᱚᱸ ᱵᱟᱹᱱᱩᱜ ᱟᱱᱟ, ᱡᱚᱛᱚ ᱦᱚᱲᱟᱜ ᱜᱮ ᱥᱤᱛᱩᱝ ᱞᱚᱞᱚ ᱡᱚᱢ ᱢᱮᱱᱟᱜ ᱛᱟᱵᱚᱱᱟ᱾ ᱵᱷᱩᱢᱤᱦᱤᱱ ᱫᱚ ᱵᱟᱝ ᱠᱟᱱᱟ ᱵᱚᱱ ᱟᱵᱚ ᱫᱚ᱾ ᱢᱮᱱᱠᱷᱟᱱ ᱛᱮᱦᱮᱧ ᱟᱵᱚ ᱪᱮᱛᱟᱱ ᱨᱮ ᱡᱟᱦᱟᱸ ᱪᱮᱫ ᱦᱚᱸ ᱵᱟᱹᱱᱩᱜ ᱛᱟᱭᱟ, ᱚᱱᱟ ᱡᱟᱹᱛ ᱨᱮᱱᱟᱜ ᱯᱟᱹᱨᱤᱥᱮ ᱢᱮᱱᱟ, ᱩᱱᱤ ᱢᱮᱱᱟ, "ᱤᱧᱤᱧ ᱞᱟᱦᱟᱱᱛᱤ ᱢᱮᱭᱟ", ᱚᱱᱟ ᱫᱚ ᱵᱟᱭ ᱦᱩᱭᱩᱜᱼᱟ ᱛᱤᱥ ᱦᱚᱸ᱾ ᱱᱟ ᱩᱱᱤ ᱥᱟᱞᱟᱜ ᱥᱟᱹᱜᱟᱹᱭ ᱛᱟᱢ ᱢᱮᱱᱟᱜ, ᱱᱟ ᱯᱟᱹᱨᱤᱥ ᱢᱮᱱᱟᱜ ᱛᱟᱢ ᱵᱟᱲᱟᱭᱟ᱾ ᱠᱩᱢᱵᱽᱲᱩ ᱛᱮ ᱱᱚᱰᱮ ᱦᱮᱡ ᱟᱠᱟᱱᱟᱭ, ᱪᱮ ᱪᱮᱫ ᱞᱟᱹᱜᱤᱫ ᱮ ᱦᱮᱡ ᱟᱠᱟᱱᱟ? ᱩᱱᱤᱭᱟᱜ ᱠᱟᱛᱷᱟ ᱛᱮᱢ ᱯᱟᱹᱛᱭᱟᱹᱣ ᱠᱟᱛᱮ ᱟᱹᱭᱩᱨ ᱠᱮᱫ ᱢᱮᱭᱟ, ᱤᱧᱤᱧ ᱞᱟᱦᱟ ᱯᱮᱭᱟ᱾ ᱚᱱᱟᱛᱮ ᱱᱚᱣᱟ ᱠᱷᱮᱨᱣᱟᱲ ᱵᱚᱝᱥᱚ ᱱᱟ ᱫᱤᱥᱚᱢ ᱫᱩᱞᱟᱹᱲ ᱨᱮᱵᱚᱱ ᱠᱮᱴᱮᱡ ᱞᱮᱱ, ᱚᱱᱟ ᱥᱟᱶᱛᱟ ᱫᱩᱞᱟᱹᱲᱤᱭᱟᱹ ᱵᱚᱱ ᱡᱩᱢᱤᱫ ᱞᱟᱦᱟ᱾ ᱡᱚᱛᱚ ᱠᱷᱟᱹᱞᱤ ᱥᱟᱹᱨᱩ ᱥᱟᱠᱟᱢ ᱫᱟᱜ ᱞᱮᱠᱟ ᱴᱚᱞᱚᱢᱚᱞᱚ ᱨᱮᱜᱮ ᱛᱟᱦᱮᱱ ᱠᱟᱱᱟ᱾ ᱚᱱᱟᱛᱮ ᱟᱵᱚᱣᱟᱜ ᱫᱚ ᱪᱟᱸᱫᱚ ᱯᱤᱪᱷᱤ ᱵᱚᱸᱜᱟ ᱢᱮᱱᱟᱜᱼᱟ᱾ ᱮᱛᱚᱦᱚᱵ ᱫᱚ ᱢᱟᱜᱽ ᱵᱚᱸᱜᱟ ᱠᱟᱱ ᱛᱟᱵᱚᱣᱟ᱾ ᱢᱟᱜᱽ ᱵᱚᱸᱜᱟ ᱨᱮᱭᱟᱜ ᱵᱟᱠᱷᱮᱲ ᱦᱚᱸ ᱵᱷᱮᱜᱟᱨ ᱢᱮᱱᱟᱜᱼᱟ᱾ ᱡᱟᱨᱜᱮ ᱡᱟᱹᱯᱩᱫ ᱵᱟᱫ ᱢᱟᱜᱽ ᱵᱚᱱ ᱵᱚᱸᱜᱟᱭᱟ, ᱟᱨ ᱚᱲᱟᱜ ᱨᱮ ᱵᱟᱛᱟ ᱠᱚ, ᱥᱮᱱᱮᱨ ᱠᱚ ᱥᱮᱭᱟ ᱠᱚᱜᱼᱟ, ᱚᱱᱟ ᱵᱚᱱ ᱵᱚᱫᱚᱞᱟ᱾ ᱚᱱᱟ ᱞᱟᱹᱜᱤᱫ ᱵᱤᱨ